ᱱᱤᱛᱚᱜ ᱫᱚ ᱱᱚᱰᱮ ᱵᱚᱱ ᱧᱮᱞᱟ ᱡᱮ higher secondary class 11 and 12 2026, 2026 ᱵᱟᱝ, 2016 ᱠᱟᱱᱟ᱾ ᱥᱟᱱᱛᱟᱞᱤ ᱯᱤᱡᱤ ᱠᱳᱰ 30, ᱢᱮᱱᱫᱚ 30᱾ ᱱᱚᱣᱟ ᱥᱤᱞᱮᱵᱟᱥ ᱫᱚ ᱡᱟᱦᱟᱸ ᱫᱚ 2016 ᱨᱮ ᱡᱟᱦᱟᱸ ᱵᱤᱱᱤᱰ ᱦᱩᱭ ᱞᱮᱱ ᱠᱟᱱᱟ ᱥᱟᱱᱛᱟᱞᱤ ᱮᱥᱮᱥᱥᱤ, ᱛᱚ ᱚᱱᱟ ᱨᱮᱱᱟᱜ ᱜᱮ ᱥᱤᱞᱮᱵᱟᱥ ᱠᱟᱱᱟ᱾ ᱱᱚᱣᱟ ᱥᱤᱞᱮᱵᱟᱥ ᱱᱤᱛᱚᱜ ᱦᱚᱸ ᱡᱟᱦᱟᱸ 2025 ᱨᱮ ᱮᱥᱮᱥᱥᱤ ᱵᱤᱱᱤᱰ ᱦᱩᱭᱩᱜ ᱞᱟᱹᱜᱤᱫᱚᱜ ᱠᱟᱱᱟ, ᱱᱚᱣᱟ ᱥᱤᱞᱮᱵᱟᱥ ᱜᱮ ᱥᱮ ᱱᱚᱣᱟ ᱥᱤᱞᱮᱵᱟᱥ ᱞᱮᱠᱟ ᱛᱮᱜᱮ ᱠᱩᱠᱞᱤ ᱥᱟᱠᱟᱢ ᱦᱚᱸ ᱵᱮᱱᱟᱜᱼᱟ᱾ ᱛᱚ ᱟᱵᱚ ᱛᱮᱦᱮᱧ ᱱᱚᱣᱟ ᱥᱤᱞᱮᱵᱟᱥ ᱵᱚᱱ ᱧᱮᱞᱟ, ᱚᱠᱟ ᱞᱮᱠᱟ ᱫᱷᱟᱨᱟᱛᱮ ᱯᱟᱲᱦᱟᱣ ᱞᱮᱱᱠᱷᱟᱱ ᱱᱚᱣᱟ ᱠᱚᱢ ᱴᱟᱭᱤᱢ ᱨᱮ ᱢᱚᱫᱽᱫᱷᱮ ᱨᱮ ᱟᱯᱮ ᱠᱚ ᱵᱤᱱᱤᱰ ᱯᱮ ᱯᱟᱥ ᱫᱟᱲᱮᱭᱟᱜᱼᱟ᱾ ᱱᱚᱰᱮ ᱡᱟᱦᱟᱸ ᱥᱤᱞᱮᱵᱟᱥ ᱦᱮᱱᱟᱜ ᱟᱠᱟᱫᱟ, ᱯᱮᱭᱟ ᱦᱟᱹᱴᱤᱧ ᱛᱷᱚᱠ ᱛᱮ ᱦᱟᱹᱴᱤᱧ ᱢᱮᱱᱟᱜ ᱟᱠᱟᱫᱟ᱾ ᱢᱤᱫᱴᱟᱝ ᱫᱚ ᱦᱩᱭᱩᱜ ᱠᱟᱱᱟ ᱟᱫᱤᱠᱟᱞ, ᱢᱮᱱᱫᱚ ᱦᱚᱲ ᱚᱵᱚᱛᱟᱨ, ᱢᱚᱫᱽᱫᱷᱚᱠᱟᱞ ᱠᱷᱮᱨᱣᱟᱲ ᱚᱵᱚᱛᱟᱨ ᱟᱨ ᱟᱫᱷᱩᱱᱤᱠ ᱠᱟᱞ ᱥᱟᱱᱛᱟᱲ ᱚᱵᱚᱛᱟᱨ᱾ ᱱᱚᱰᱮ ᱡᱟᱦᱟᱸ ᱞᱮᱠᱟᱱ ᱯᱟᱥᱴᱚᱠ ᱯᱩᱥᱛᱚᱠ ᱠᱚ ᱢᱮᱱᱟᱜ ᱟᱠᱟᱫᱟ, ᱢᱮᱱᱫᱚ ᱯᱩᱛᱷᱤ ᱠᱚ ᱢᱮᱱᱟᱜ ᱟᱠᱟᱫᱟ, ᱚᱱᱟ ᱯᱩᱛᱷᱤ ᱠᱚ ᱚᱠᱟ ᱞᱮᱠᱟᱛᱮ ᱯᱟᱲᱦᱟᱜ ᱦᱩᱭᱩᱜᱼᱟ ᱥᱚᱨᱴ ᱫᱷᱟᱨᱟᱛᱮ, ᱟᱨ ᱚᱱᱟ ᱨᱮᱱᱟᱜ ᱜᱮ ᱛᱮᱦᱮᱧ ᱫᱚ ᱜᱟᱞᱢᱟᱨᱟᱣ ᱥᱮ ᱥᱤᱞᱮᱵᱟᱥ ᱰᱤᱥᱠᱟᱥᱚᱱ ᱠᱟᱱᱟ᱾ ᱱᱚᱰᱮ ᱡᱟᱦᱟᱸ ᱵᱚᱱ ᱧᱮᱞ ᱮᱫᱟ ᱡᱮ ᱯᱟᱥᱴᱚ ᱯᱩᱥᱛᱚᱠ ᱞᱮᱠᱟᱛᱮ ᱱᱚᱰᱮ ᱢᱮᱱᱟᱜ ᱟᱠᱟᱫᱟ, ᱱᱚᱰᱮ ᱴᱳᱴᱟᱞᱤ ᱵᱟᱝ ᱵᱟᱝ ᱛᱮ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱟᱨᱮ, 10, 11 ᱟᱨ 12 ᱜᱚᱴᱟᱝ ᱯᱩᱛᱷᱤ ᱱᱚᱰᱮ ᱯᱟᱥᱴᱚᱠ ᱯᱩᱥᱛᱚᱠ ᱞᱮᱠᱟᱛᱮ ᱢᱮᱱᱟᱜ ᱟᱠᱟᱫᱟ᱾ ᱛᱚ ᱱᱚᱰᱮ 12 ᱜᱚᱴᱟᱝ ᱡᱩᱫᱤ ᱵᱚᱱ ᱧᱮᱞᱟ ᱢᱮᱱᱟᱜ ᱟᱠᱟᱫᱟ᱾ ᱞᱟᱛᱟᱨ ᱨᱮᱵᱚᱱ ᱧᱮᱞᱟ, ᱞᱟᱛᱟᱨ ᱨᱮ ᱛᱤᱱᱟᱹᱜ ᱯᱩᱛᱷᱤ ᱠᱚ ᱢᱮᱱᱟᱜ ᱟᱠᱟᱫᱟ, ᱢᱮᱱᱫᱚ ᱢᱚᱫᱽᱫᱷᱚᱠᱟᱞ ᱥᱮ ᱦᱚᱲ ᱚᱵᱚᱛᱟᱨ ᱨᱮ᱾ ᱱᱚᱰᱮ ᱦᱚᱸᱵᱚᱱ ᱧᱮᱞᱟ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱦᱮᱸ, ᱮᱭᱟᱭ᱾ ᱱᱚᱰᱮ ᱢᱮᱱᱟᱜ ᱟᱠᱟᱫᱟ ᱴᱳᱴᱟᱞ ᱮᱭᱟᱭ ᱜᱚᱴᱟᱝ, ᱦᱮᱸ ᱥᱮ? ᱤᱱᱟᱹ ᱯᱚᱨᱮ ᱨᱮ ᱥᱟᱱᱛᱟᱲ ᱚᱵᱚᱛᱟᱨ ᱨᱮ ᱱᱚᱰᱮ ᱦᱚᱸᱵᱚᱱ ᱧᱮᱞᱟ ᱛᱤᱱᱟᱹᱜ ᱯᱩᱛᱷᱤ ᱢᱮᱱᱟᱜ ᱟᱠᱟᱫᱟ ᱟᱨ ᱯᱟᱲᱦᱟᱜ ᱦᱩᱭᱩᱜ ᱛᱟᱵᱚᱱᱟ᱾ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, 11, 12, 13, 14, 15, 16, 17, 18, 19, 22, 21 ᱟᱨ 22, ᱮᱨᱯᱚᱨ ᱱᱚᱣᱟ ᱠᱚᱫᱚ ᱨᱚᱱᱚᱲ ᱯᱩᱛᱷᱤ ᱢᱮᱱᱟᱜ ᱟᱠᱟᱫᱟ᱾ ᱛᱟᱦᱚᱞᱮ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱯᱟᱥᱴᱚᱠ ᱯᱩᱥᱴᱚᱠ ᱞᱮᱠᱟᱛᱮ 12 ᱜᱚᱴᱟᱝ᱾ ᱛᱟᱨ ᱢᱟᱱᱮ 12, 7 ᱟᱨ 22᱾ ᱴᱳᱴᱟᱞ ᱛᱤᱱᱟᱹᱜ? 9, 10, 11, 1, 3, 1, 4᱾ ᱛᱚ ᱱᱩᱱᱟᱹᱜ ᱯᱟᱥᱴᱚᱠ ᱯᱩᱥᱛᱚᱠ ᱟᱵᱚ ᱠᱤᱱᱛᱩ ᱯᱟᱲᱦᱟᱣ ᱞᱟᱜᱟᱣ ᱟᱵᱚᱱᱟ, ᱦᱮᱸ ᱥᱮ? ᱛᱚ ᱱᱚᱣᱟ 41ᱴᱤ ᱜᱚᱴᱟᱝ ᱯᱩᱛᱷᱤ ᱯᱟᱲᱦᱟᱣ ᱱᱚᱣᱟ 2.5 ᱢᱟᱥ ᱢᱚᱫᱽᱫᱷᱮ ᱨᱮ ᱠᱚᱢᱯᱞᱤᱴ ᱫᱚ ᱡᱚᱴᱤᱞ ᱜᱮᱭᱟ᱾ ᱛᱚ ᱱᱚᱣᱟ ᱨᱮᱱᱟᱜ ᱡᱟᱦᱟᱸ ᱥᱚᱨᱴ ᱥᱮ ᱴᱨᱤᱠᱥ ᱡᱟᱦᱟᱸ ᱵᱚᱱ ᱞᱟᱹᱭᱟ, ᱚᱠᱟ ᱞᱮᱠᱟᱛᱮ ᱯᱟᱲᱦᱟᱣ ᱞᱮᱠᱷᱟᱱ ᱱᱚᱣᱟ ᱥᱤᱞᱮᱵᱟᱥ ᱠᱟᱵᱷᱟᱨᱚᱜᱼᱟ, ᱚᱱᱟ ᱫᱚ ᱟᱵᱚ ᱱᱚᱣᱟ ᱡᱟᱦᱟᱸ ᱞᱟᱭᱤᱵᱷ ᱠᱞᱟᱥ ᱛᱟᱞᱟᱛᱮ ᱟᱨ ᱵᱟᱝᱠᱷᱟᱱ ᱡᱩᱢ ᱠᱞᱟᱥ ᱛᱟᱞᱟᱛᱮ ᱟᱵᱚ ᱠᱞᱟᱥ ᱵᱚᱱ ᱠᱚᱨᱟᱣᱟ᱾ ᱡᱟᱦᱟᱸᱭ ᱱᱚᱝᱠᱟᱱ ᱯᱟᱹᱴᱷᱩᱣᱟᱹ ᱢᱮᱱᱟᱜ ᱟᱠᱟᱫ ᱯᱮᱭᱟ, ᱛᱚ ᱡᱩᱫᱤ ᱱᱚᱣᱟ ᱥᱤᱞᱮᱵᱟᱥ ᱨᱮᱱᱟᱜ ᱵᱷᱤᱰᱤᱭᱳ ᱥᱮ ᱞᱟᱭᱤᱵᱷ ᱠᱞᱟᱥ ᱠᱚᱨᱟᱣ ᱥᱟᱱᱟ ᱯᱮᱭᱟ, ᱛᱟᱦᱚᱞᱮ ᱱᱚᱣᱟ ᱪᱮᱱᱮᱞ ᱠᱚᱢᱮᱱᱴ ᱠᱟᱛᱮᱫ ᱥᱮ ᱦᱳᱣᱟᱴᱥᱮᱯ ᱱᱟᱢᱵᱟᱨ ᱡᱟᱦᱟᱸ ᱮᱢ ᱛᱟᱦᱮᱸ ᱠᱟᱱᱟ ᱞᱟᱦᱟᱱᱟᱜ ᱵᱷᱤᱰᱤᱭᱳ ᱨᱮ, ᱚᱱᱟ ᱞᱮᱠᱟᱛᱮ ᱟᱯᱮ ᱡᱳᱜᱟᱡᱳᱜᱽ ᱛᱟᱵᱚᱱ ᱯᱮ᱾ ᱟᱨ ᱱᱚᱣᱟ ᱞᱮᱠᱟ ᱛᱮᱜᱮ ᱞᱟᱭᱤᱵᱷ ᱠᱞᱟᱥ ᱢᱮᱱᱫᱚ ᱜᱩᱜᱩᱞ ᱢᱤᱴ ᱛᱮ ᱥᱮ ᱡᱟᱦᱟᱸ ᱛᱟᱞᱟ ᱛᱮᱜᱮ ᱵᱚᱱ ᱠᱞᱟᱥᱟ᱾ ᱦᱮᱸ, ᱟᱨ ᱱᱚᱣᱟ ᱤᱭᱩᱴᱩᱵᱽ ᱪᱮᱱᱮᱞ ᱨᱮᱦᱚᱸ ᱠᱤᱱᱛᱩ ᱞᱟᱭᱤᱵᱷ ᱠᱞᱟᱥ ᱪᱟᱞᱟᱜᱼᱟ᱾ ᱛᱚ ᱛᱮᱦᱮᱧ ᱡᱟᱦᱟᱸ ᱞᱟᱭᱤᱵᱷ ᱠᱞᱟᱥ ᱠᱚᱨᱟᱣ ᱦᱩᱭᱩᱜ ᱠᱟᱱ ᱛᱟᱦᱮᱸ ᱠᱟᱱᱟ, ᱛᱮᱦᱮᱧ ᱫᱚ ᱠᱟᱹᱴᱤᱡ ᱥᱚᱢᱚᱥᱥᱟ ᱦᱩᱭ ᱠᱟᱱᱟ, ᱴᱮᱠᱱᱤᱠᱮᱞ ᱪᱮᱫ ᱵᱟᱝ ᱵᱩᱡᱷᱟᱹᱜᱚᱜ ᱠᱟᱱᱟ᱾ ᱛᱚ ᱞᱟᱭᱤᱵᱷ ᱠᱞᱟᱥ ᱡᱟᱦᱟᱸ ᱫᱚ ᱦᱚᱛᱮᱡ ᱛᱮ ᱵᱚᱱᱫᱚ ᱦᱩᱭ ᱠᱟᱱᱟ᱾ ᱛᱮᱦᱮᱧ ᱫᱚ 7:30ᱴᱟ ᱠᱷᱚᱱ ᱛᱟᱦᱮᱸ ᱠᱟᱱᱟ᱾ ᱛᱚ ᱢᱟ ᱮᱱᱠᱷᱟᱱ ᱵᱷᱤᱰᱤᱭᱳ ᱫᱚ ᱱᱩᱱᱟᱹᱜ ᱫᱷᱟᱹᱨᱤᱡ ᱜᱮ᱾